ᱡᱚᱦᱟᱨ ᱜᱮ ᱜᱟᱛᱮ ᱠᱚ, ᱤᱧ ᱜᱮ ᱢᱟᱱᱚᱡᱽ ᱦᱟᱸᱥᱫᱟ ᱟᱨ ᱟᱯᱮ ᱠᱚ ᱛᱟᱞᱟᱨᱮ ᱢᱟᱱᱚᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ ᱢᱤᱫ ᱥᱤᱝᱜᱤᱝ ᱯᱨᱮᱠᱴᱤᱥ ᱵᱷᱤᱰᱤᱭᱳᱧ ᱥᱟᱯᱲᱟᱣ ᱠᱮᱫ ᱛᱟᱵᱚᱱᱟ᱾ ᱟᱨ ᱟᱯᱮ ᱛᱟᱞᱟᱨᱮ ᱟᱹᱰᱤ ᱱᱟᱯᱟᱭ, ᱟᱹᱰᱤ ᱵᱮᱥᱴ ᱱᱚᱣᱟ ᱥᱤᱝᱜᱤᱝ ᱯᱨᱮᱠᱴᱤᱥ ᱵᱷᱤᱰᱤᱭᱳ ᱠᱟᱱᱟ᱾ ᱱᱤᱦᱟᱹᱛᱤ ᱟᱸᱡᱚᱢ ᱢᱩᱪᱟᱹᱫ ᱛᱟᱵᱚᱱ ᱯᱮ᱾ ᱡᱟᱹᱥᱛᱤ ᱢᱤᱱᱤᱴ ᱨᱮᱱᱟᱜ ᱫᱚ ᱵᱟᱝ ᱠᱟᱱᱟ, ᱟᱹᱰᱤ ᱠᱚᱢ ᱢᱤᱱᱤᱴ ᱨᱮᱱᱟᱜ ᱠᱟᱱ ᱜᱮᱭᱟ᱾ ᱟᱨ ᱟᱸᱡᱚᱢ ᱢᱩᱪᱟᱹᱫ ᱛᱟᱵᱚᱱ ᱯᱮ᱾ ᱟᱨ ᱡᱟᱣᱜᱮ ᱱᱚᱝᱠᱟ ᱜᱮ ᱱᱟᱯᱟᱭ ᱵᱟᱲᱮ ᱟᱯᱮ ᱦᱚᱸ ᱛᱟᱦᱮᱱ ᱛᱟᱵᱚᱱ ᱯᱮ ᱟᱨ ᱤᱧ ᱦᱚᱸᱧ ᱛᱟᱦᱮᱱ ᱢᱟ᱾ ᱟᱨ ᱟᱯᱮ ᱠᱚ ᱛᱟᱞᱟᱨᱮ ᱱᱚᱝᱠᱟ ᱜᱮ ᱫᱤᱱ ᱜᱮ ᱫᱤᱱ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳ ᱨᱮᱱᱟᱜ ᱤᱧ ᱪᱮᱥᱴᱟᱭ ᱢᱟ᱾ ᱛᱚ ᱫᱮᱞᱟᱝ ᱛᱚᱵᱮ ᱱᱚᱣᱟ ᱥᱤᱝᱜᱤᱝ ᱯᱨᱮᱠᱴᱤᱥ ᱵᱷᱤᱰᱤᱭᱳ ᱪᱮᱫ ᱞᱮᱠᱟ ᱢᱮᱱᱟᱜᱼᱟ, ᱛᱷᱚᱲᱟ ᱵᱚᱱ ᱟᱛᱮᱱ ᱧᱚᱜ ᱞᱮᱜᱮ᱾ ᱱᱚᱣᱟ ᱫᱷᱟᱹᱨᱛᱤ ᱯᱩᱨᱤ ᱨᱮ ᱡᱤᱭᱚᱱ ᱫᱚ ᱵᱟᱨ ᱫᱤᱱ ᱞᱟᱹᱜᱤᱫ᱾ ᱱᱚᱣᱟ ᱫᱷᱟᱹᱨᱛᱤ ᱯᱩᱨᱤ ᱨᱮ ᱡᱤᱭᱚᱱ ᱫᱚ ᱵᱟᱨ ᱫᱤᱱ ᱞᱟᱹᱜᱤᱫ᱾ ᱨᱚᱲ ᱡᱚᱝᱟᱜ ᱢᱮ, ᱞᱟᱸᱫᱟ ᱡᱚᱝᱟᱜ ᱢᱮ, ᱡᱤᱭᱚᱱ ᱫᱚ ᱵᱟᱨ ᱫᱤᱱ ᱞᱟᱹᱜᱤᱫ᱾ ᱨᱚᱲ ᱡᱚᱝᱟᱜ ᱢᱮ, ᱞᱟᱸᱫᱟ ᱡᱚᱝᱟᱜ ᱢᱮ, ᱡᱤᱭᱚᱱ ᱫᱚ ᱵᱟᱨ ᱫᱤᱱ ᱞᱟᱹᱜᱤᱫ᱾ ᱱᱚᱣᱟ ᱫᱷᱟᱹᱨᱛᱤ ᱯᱩᱨᱤ ᱨᱮ ᱡᱤᱭᱚᱱ ᱫᱚ ᱵᱟᱨ ᱫᱤᱱ ᱞᱟᱹᱜᱤᱫ᱾ ᱱᱚᱣᱟ ᱫᱷᱟᱹᱨᱛᱤ ᱯᱩᱨᱤ ᱨᱮ ᱡᱤᱭᱚᱱ ᱫᱚ ᱵᱟᱨ ᱫᱤᱱ ᱞᱟᱹᱜᱤᱫ᱾ ᱮᱱᱮᱡ ᱡᱚᱝᱟᱜ ᱢᱮ, ᱥᱮᱨᱮᱧ ᱡᱚᱝ ᱢᱮ, ᱡᱤᱭᱚᱱ ᱫᱚ ᱵᱟᱨ ᱫᱤᱱ ᱞᱟᱹᱜᱤᱫ᱾ ᱮᱱᱮᱡ ᱡᱚᱝᱟᱜ ᱢᱮ, ᱥᱮᱨᱮᱧ ᱡᱚᱝ ᱢᱮ, ᱡᱤᱭᱚᱱ ᱫᱚ ᱵᱟᱨ ᱫᱤᱱ ᱞᱟᱹᱜᱤᱫ᱾ ᱱᱚᱣᱟ ᱫᱷᱟᱹᱨᱛᱤ ᱯᱩᱨᱤ ᱨᱮ ᱡᱤᱭᱚᱱ ᱫᱚ ᱵᱟᱨ ᱫᱤᱱ ᱞᱟᱹᱜᱤᱫ᱾ ᱱᱚᱣᱟ ᱫᱷᱟᱹᱨᱛᱤ ᱯᱩᱨᱤ ᱨᱮ ᱡᱤᱭᱚᱱ ᱫᱚ ᱵᱟᱨ ᱫᱤᱱ ᱞᱟᱹᱜᱤᱫ᱾ ᱠᱷᱤᱞᱰᱩ ᱡᱚᱝ ᱢᱮ, ᱠᱷᱟᱢᱰᱟᱣ ᱡᱚᱝ ᱢᱮ, ᱡᱤᱭᱚᱱ ᱫᱚ ᱵᱟᱨ ᱫᱤᱱ ᱞᱟᱹᱜᱤᱫ᱾ ᱠᱷᱤᱞᱰᱩ ᱡᱚᱝ ᱢᱮ, ᱠᱷᱟᱢᱰᱟᱣ ᱡᱚᱝ ᱢᱮ, ᱡᱤᱭᱚᱱ ᱫᱚ ᱵᱟᱨ ᱫᱤᱱ ᱞᱟᱹᱜᱤᱫ᱾ ᱱᱚᱣᱟ ᱫᱷᱟᱹᱨᱛᱤ ᱯᱩᱨᱤ ᱨᱮ ᱡᱤᱭᱚᱱ ᱫᱚ ᱵᱟᱨ ᱫᱤᱱ ᱞᱟᱹᱜᱤᱫ᱾ ᱱᱚᱣᱟ ᱫᱷᱟᱹᱨᱛᱤ ᱯᱩᱨᱤ ᱨᱮ ᱡᱤᱭᱚᱱ ᱫᱚ ᱵᱟᱨ ᱫᱤᱱ ᱞᱟᱹᱜᱤᱫ᱾ ᱡᱤᱭᱚᱱ ᱫᱚ ᱵᱟᱨ ᱫᱤᱱ ᱞᱟᱹᱜᱤᱫ, ᱡᱤᱭᱚᱱ ᱫᱚ ᱵᱟᱨ ᱫᱤᱱ ᱞᱟᱹᱜᱤᱫ᱾ ᱵᱟᱥ, ᱛᱚᱵᱮ ᱛᱮᱦᱮᱧ ᱫᱚ ᱤᱱᱠᱟ ᱜᱮ, ᱟᱨ ᱵᱚᱱ ᱧᱟᱯᱟᱢᱟ ᱱᱮᱠᱥᱴ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳ ᱥᱟᱶᱛᱮ᱾ ᱡᱚᱦᱟᱨ᱾